ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱯᱩᱭᱞᱩ ᱨᱮ ᱡᱟᱦᱟᱸ ᱠᱟᱛᱷᱟᱧ ᱞᱟᱹᱭᱟ, ᱚᱱᱟ ᱫᱚ ᱯᱷᱤᱞᱢ ᱰᱟᱭᱞᱚᱜ ᱟᱨ ᱵᱟᱝ ᱡᱟᱛᱨᱟ ᱰᱟᱭᱞᱚᱜ ᱞᱮᱠᱟ ᱟᱸᱡᱚᱢᱚᱜᱼᱟ᱾ ᱤᱧᱤᱡ ᱡᱩᱫᱤ ᱵᱟᱝ ᱠᱟᱱᱟᱢ, ᱚᱠᱚᱭᱤᱡ ᱦᱚᱸ ᱵᱟᱝ ᱠᱟᱱᱟᱢ᱾ ᱱᱚᱜᱼᱚᱭ ᱱᱚᱣᱟ ᱰᱟᱭᱞᱚᱜ ᱥᱟᱹᱨᱤᱜᱮ ᱵᱚᱭᱦᱟ ᱢᱤᱥᱤ ᱠᱚ, ᱱᱚᱣᱟ ᱫᱚ ᱨᱤᱭᱮᱞ ᱞᱟᱭᱤᱯᱷ ᱨᱮ ᱵᱮᱥ ᱟᱸᱡᱚᱢᱚᱜᱼᱟ᱾ ᱨᱤᱭᱮᱞ ᱞᱟᱭᱤᱯᱷ ᱨᱮᱫᱚ ᱢᱟᱱᱮ ᱯᱷᱟᱞᱛᱩ ᱫᱷᱟᱨᱟ ᱵᱚᱱ ᱵᱩᱡᱷᱟᱹᱣᱟ, ᱢᱮᱱᱠᱷᱟᱱ ᱥᱟᱹᱨᱤ ᱜᱷᱚᱴᱱᱟ ᱠᱟᱹᱢᱤ ᱠᱟᱛᱮ, ᱠᱚᱨᱟᱣ ᱠᱟᱛᱮ ᱮ ᱫᱮᱠᱷᱟᱣ ᱠᱟᱜᱼᱟᱭ ᱵᱤᱦᱟᱨ ᱥᱮᱫ ᱨᱤᱱᱤᱡ ᱢᱤᱫᱴᱟᱝ ᱠᱚᱲᱟ᱾ ᱟᱨ ᱱᱚᱣᱟ ᱯᱩᱨᱟᱹ ᱚᱞ ᱤᱱᱰᱤᱭᱟ ᱨᱮ ᱜᱚᱴᱟ ᱠᱷᱚᱵᱚᱨ ᱯᱟᱥᱱᱟᱜ ᱠᱟᱱᱟ᱾ ᱠᱟᱛᱷᱟ ᱫᱚ ᱱᱚᱝᱠᱟ ᱠᱟᱱᱟ, ᱡᱟᱶᱟᱭᱚᱜ ᱠᱟᱱ ᱛᱟᱦᱮᱸᱜ ᱟᱭ ᱟᱡᱤᱡ ᱫᱩᱞᱟᱹᱲ ᱜᱟᱛᱮ, ᱵᱟᱱᱫᱩᱠ ᱥᱟᱵ ᱠᱟᱛᱮ ᱦᱮᱡ ᱮᱱᱟ, ᱯᱩᱨᱟᱹᱭ ᱴᱷᱩ ᱠᱮᱫᱮᱭᱟᱭ ᱟᱡ ᱡᱟᱶᱟᱭ ᱢᱟᱲᱟᱝ ᱨᱮ᱾ ᱢᱟᱱᱮ ᱚᱱᱮ ᱦᱟᱸᱜ ᱵᱟᱯᱞᱟ ᱡᱟᱦᱟᱸ ᱞᱮᱠᱟ ᱵᱟᱲᱟᱭ ᱜᱮᱭᱟᱵᱚᱱ, ᱡᱟᱶᱟᱭ ᱵᱟᱹᱦᱩ ᱡᱟᱶᱟᱭ ᱠᱚ ᱫᱩᱲᱩᱵ ᱠᱟᱠᱚᱣᱟ, ᱵᱟᱠᱷᱟᱡ ᱛᱤᱸᱜᱩ ᱟᱠᱚ ᱢᱟ ᱦᱟᱸᱜ, ᱱᱩᱠᱩ ᱢᱟ ᱦᱟᱸᱜ ᱦᱤᱱᱫᱩ ᱫᱷᱚᱨᱚᱢ ᱨᱮᱱ ᱠᱟᱱᱟ ᱠᱚ᱾ ᱟᱫᱚ ᱦᱟᱸᱜ ᱛᱤᱸᱜᱩ ᱠᱟᱛᱮᱫ ᱦᱟᱸᱜ ᱵᱟᱦᱟ ᱢᱟᱞᱟ ᱠᱚᱠᱚ ᱟᱵᱨᱟᱜ ᱠᱟᱱᱟ ᱠᱤᱱ, ᱦᱟᱹᱱᱤ ᱦᱟᱹᱱᱤ ᱟᱨᱟᱣᱟᱭ ᱠᱟᱱᱟᱭ, ᱱᱟᱹᱭ ᱱᱟᱹᱭ ᱟᱨᱟᱣᱟᱭ ᱠᱟᱱᱟᱭ᱾ ᱤᱱᱟᱹ ᱯᱚᱨᱮ ᱦᱟᱸᱜ ᱡᱮᱦᱩ ᱟᱠᱚᱨᱮᱱ ᱯᱮᱲᱟ ᱦᱚᱲ ᱠᱚᱠᱚ ᱠᱚᱭᱚᱜ ᱠᱟᱜᱼᱟ, ᱴᱟᱴᱠᱟ ᱜᱮ ᱦᱮᱡ ᱮᱱᱟᱭ ᱢᱤᱫᱴᱟᱝ ᱦᱚᱲ, ᱵᱟᱱᱫᱩᱠ ᱥᱟᱵ ᱠᱟᱛᱮ ᱦᱮᱡ ᱮᱱᱟᱭ, ᱯᱩᱨᱟᱹ ᱠᱩᱲᱤ ᱴᱷᱩ ᱠᱮᱫᱮᱭᱟᱭ᱾ ᱟᱫᱚ ᱱᱤᱛᱚᱜ ᱩᱱᱤ ᱦᱚᱥᱯᱤᱴᱟᱞ ᱨᱮ ᱢᱮᱱᱟᱭᱟ, ᱜᱚᱡ ᱱᱟᱭ ᱥᱮ ᱵᱟᱧᱪᱟᱣ ᱮᱱᱟᱭ, ᱩᱱᱟᱹᱜ ᱢᱟ ᱵᱟᱹᱧ ᱵᱟᱲᱟᱭᱟ, ᱚᱱᱛᱮ ᱢᱟ ᱵᱟᱹᱧ ᱪᱟᱞᱟᱣ ᱟᱠᱟᱱᱟ᱾ ᱢᱮᱱᱠᱷᱟᱱ ᱡᱟᱦᱩ ICU ᱨᱮᱠᱚ ᱥᱟᱢᱵᱟᱣ ᱠᱟᱫᱮᱭᱟ ᱩᱱᱤ ᱠᱩᱲᱤ᱾ ᱟᱫᱚ ᱡᱟᱦᱟᱸ ᱠᱷᱚᱵᱚᱨ ᱯᱟᱥᱱᱟᱣ ᱮᱱᱟ ᱡᱮ ᱟᱡᱤᱡ ᱫᱩᱞᱟᱹᱲ ᱜᱟᱛᱮ ᱜᱮ ᱴᱷᱩ ᱠᱟᱫᱮᱭᱟ, ᱡᱟᱦᱟᱸᱭ ᱢᱟᱱᱮ ᱟᱡ ᱮ ᱫᱩᱞᱟᱹᱲᱮ ᱠᱟᱱ ᱛᱟᱦᱮᱸᱫ᱾ ᱠᱩᱲᱤ ᱫᱚ ᱦᱟᱸᱜ ᱞᱟᱹᱭ ᱠᱟᱛᱷᱟ, ᱠᱩᱲᱤ ᱫᱚ ᱵᱟᱭ ᱫᱩᱞᱟᱹᱲᱮ ᱠᱟᱱ ᱛᱟᱦᱮᱸᱫ ᱩᱱᱤ ᱠᱚᱲᱟ ᱫᱚ, ᱚᱣᱟᱱ ᱥᱟᱭᱤᱰ ᱞᱚᱵᱷ ᱡᱟᱦᱟᱸ ᱵᱟᱵᱚᱱ ᱞᱟᱹᱭᱟ, ᱢᱮᱱᱠᱷᱟᱱ ᱠᱚᱲᱟ ᱫᱚ ᱯᱟᱜᱽᱞᱟ ᱞᱮᱠᱟᱭ ᱫᱩᱞᱟᱹᱲᱮ ᱠᱟᱱ ᱛᱟᱦᱮᱸᱫ᱾ ᱟᱫᱚ ᱱᱚᱝᱠᱟᱱ ᱜᱷᱚᱴᱚᱱᱟ ᱢᱟ ᱢᱟᱲᱟᱝ ᱠᱚᱨᱮ ᱦᱚᱸᱵᱚᱱ ᱧᱮᱞ ᱠᱟᱜᱼᱟ, ᱱᱚᱣᱟ ᱜᱚᱡ, ᱢᱟᱱᱮ ᱜᱩᱡᱩᱜ ᱠᱚᱨᱮᱱᱟᱜ ᱜᱷᱚᱴᱚᱱᱟ᱾ ᱡᱷᱟᱲᱠᱷᱚᱸᱰ ᱥᱮᱫ ᱨᱮᱦᱚᱸ ᱢᱤᱫ ᱦᱚᱲ, ᱩᱱᱤ ᱟᱡ ᱮ ᱜᱚᱡ ᱠᱮᱫᱮ ᱛᱮ ᱫᱩᱞᱟᱹᱲ ᱜᱟᱛᱮ ᱟᱡ ᱦᱚᱸᱭ ᱯᱟᱹᱥᱤᱭᱮᱱᱟ᱾ ᱩᱱᱤ ᱦᱚᱸ ᱚᱱᱠᱟ ᱜᱮ ᱰᱟᱭᱞᱚᱜ ᱞᱮᱜᱼᱟᱭ, "ᱤᱧᱤᱡ ᱡᱩᱫᱤ ᱵᱟᱝ ᱠᱟᱱᱟᱢ, ᱚᱠᱚᱭᱤᱡ ᱦᱚᱸ ᱵᱟᱝ ᱠᱟᱱᱟᱢ᱾" ᱜᱩᱡᱩᱜ ᱢᱟᱲᱟᱝ ᱨᱮ ᱰᱟᱭᱞᱚᱜ ᱠᱮᱫ ᱜᱮᱭᱟ ᱠᱚ, ᱟᱵᱚ ᱫᱚ ᱵᱟᱵᱚᱱ ᱟᱸᱡᱚᱢᱮᱜᱼᱟ ᱚᱱᱟ ᱫᱚ᱾ ᱱᱩᱭ ᱫᱚ ᱯᱩᱨᱟᱹ ᱠᱟᱹᱢᱤ ᱠᱟᱛᱮ ᱮ ᱫᱮᱠᱷᱟᱣ ᱠᱮᱜᱼᱟᱭ᱾ 32,000 ᱴᱟᱠᱟ ᱛᱮ ᱢᱤᱫᱴᱟᱝ ᱵᱟᱱᱫᱩᱠ ᱮ ᱠᱤᱨᱤᱧ ᱟᱹᱜᱩ ᱠᱮᱜᱼᱟᱭ᱾ ᱠᱤᱨᱤᱧ ᱟᱹᱜᱩ ᱠᱟᱛᱮ ᱮ ᱴᱷᱩ ᱩᱛᱟᱹᱨ ᱠᱮᱫᱮᱭᱟ᱾ ᱯᱩᱭᱥᱟᱹ ᱪᱟᱞᱟᱣ ᱠᱷᱟᱱ ᱪᱟᱞᱟᱣ ᱦᱚᱪᱚᱱᱚᱜ, ᱢᱮᱱᱠᱷᱟᱱ ᱱᱩᱭ ᱫᱚ ᱵᱟᱹᱧ ᱟᱲᱟᱜ ᱜᱮᱭᱟ᱾ ᱡᱚᱠᱷᱚᱱ ᱦᱟᱸᱜ ᱮ ᱵᱟᱲᱟᱭ ᱠᱮᱜᱼᱟᱭ ᱡᱟᱶᱟᱭ ᱠᱟᱱᱟ ᱠᱚ, ᱴᱷᱩ ᱜᱚᱡ ᱩᱛᱟᱹᱨ ᱠᱮᱫᱮᱭᱟ᱾ ᱟᱫᱚ ᱱᱚᱣᱟ ᱦᱚᱸᱠᱚ ᱵᱷᱟᱹᱵᱤᱭᱟ, ᱡᱟᱶᱟᱭ ᱚᱠᱛᱚ ᱡᱩᱫᱤ ᱡᱷᱚᱛᱚ ᱦᱚᱲ ᱢᱟᱲᱟᱝ ᱨᱤᱧ ᱴᱷᱩ ᱜᱚᱡᱮᱭᱟ, ᱛᱚᱵᱮ ᱫᱚ ᱤᱧ ᱠᱚ ᱴᱷᱤᱠᱟᱹᱭᱤᱧᱟ, ᱵᱟᱝᱟ ᱱᱩᱜᱼᱩ ᱱᱩᱭ ᱦᱚᱲ ᱴᱷᱩ ᱜᱚᱡ ᱠᱮᱫᱮᱭᱟᱭ, ᱢᱤᱫᱴᱟᱝ ᱢᱟᱱᱮ ᱥᱟᱹᱨᱤ ᱞᱚᱵᱷᱚᱨ ᱢᱮᱱᱛᱮ ᱠᱚ ᱵᱷᱟᱹᱵᱤᱭᱤᱧᱟ᱾ ᱢᱮᱱᱠᱷᱟᱱ ᱡᱩᱫᱤ ᱮᱠᱞᱟ ᱠᱚᱨᱮ ᱜᱚᱡ ᱠᱮᱭᱟ, ᱚᱱᱟ ᱫᱚ ᱮᱭᱟ ᱚᱠᱚᱭ ᱜᱚᱡ ᱠᱮᱫᱮᱭᱟᱭ, ᱚᱱᱟ ᱠᱷᱟᱹᱛᱤᱨ ᱯᱟᱞᱮ ᱡᱟᱶᱟᱭ ᱚᱠᱛᱚᱭ ᱜᱚᱡ ᱠᱮᱫᱮᱭᱟᱭ, ᱧᱩᱛᱩᱢ ᱟᱨᱡᱟᱣ ᱵᱟᱠᱷᱨᱟ᱾ ᱢᱤᱫ ᱥᱮᱱᱛᱮ ᱟᱵᱚ ᱵᱚᱱ ᱞᱟᱹᱭᱮᱜᱼᱟ ᱯᱟᱜᱽᱞᱟ ᱫᱩᱞᱟᱹᱲᱤᱭᱟᱹ ᱠᱟᱱᱟᱭ, ᱢᱮᱱᱠᱷᱟᱱ ᱵᱮᱥ ᱧᱚᱜ ᱜᱮᱭᱟᱭ᱾ ᱪᱮᱫᱟᱜ ᱥᱮ ᱜᱚᱡ ᱦᱩᱭ ᱠᱟᱛᱮ ᱟᱨᱦᱚᱸ ᱯᱩᱞᱤᱥ ᱥᱴᱮᱥᱚᱱᱮ ᱪᱟᱞᱟᱣ ᱮᱱᱟᱭ, ᱟᱡ ᱛᱮᱜᱮ ᱥᱚᱨᱮᱱᱰᱚᱨ ᱮᱱᱟ᱾ ᱢᱟᱱᱮ ᱡᱟᱦᱟᱸ ᱱᱤᱭᱩᱡᱽ ᱠᱚᱨᱮ ᱟᱸᱡᱚᱢᱚᱜ ᱠᱟᱱᱟ, ᱤᱧ ᱢᱟ ᱦᱟᱸᱜ ᱵᱟᱹᱧ ᱪᱟᱞᱟᱣ ᱟᱠᱟᱱᱟ ᱥᱩᱨ ᱢᱟ, ᱟᱡ ᱛᱮᱜᱮ ᱥᱚᱨᱮᱱᱰᱟᱨ ᱮᱱᱟᱭ᱾ ᱢᱮᱱ ᱫᱚ ᱦᱟᱸᱜ ᱵᱮᱥ ᱦᱚᱲ ᱠᱟᱱᱟᱭ, ᱟᱨ ᱚᱱᱠᱟᱱᱤᱡ ᱠᱷᱟᱱ ᱢᱟ ᱴᱷᱩ ᱜᱚᱡ ᱠᱟᱛᱮ ᱫᱟᱹᱲ ᱠᱮᱭᱟᱭ᱾ ᱱᱩᱭ ᱫᱚ ᱛᱚᱵᱮ ᱫᱚ ᱢᱚᱱᱮ ᱢᱚᱱᱮ ᱛᱮᱫᱚ ᱦᱤᱨᱳ ᱜᱮ ᱵᱷᱟᱹᱵᱤ ᱟᱠᱟᱱᱟᱭ᱾ ᱟᱨ ᱵᱷᱤᱞᱤᱭᱟᱱ ᱡᱩᱫᱤ ᱵᱷᱟᱹᱵᱤ ᱠᱮᱭᱟᱭ, ᱛᱚᱵᱮ ᱫᱚ ᱴᱷᱩ ᱜᱚᱡ ᱠᱟᱛᱮ ᱩᱱᱤ ᱫᱚ ᱯᱷᱮᱨᱟᱨ ᱠᱚᱜᱼᱟᱭ, ᱵᱟᱠᱷᱟᱡ ᱚᱠᱟ ᱥᱮᱱᱮ ᱪᱟᱞᱟᱣ ᱠᱚᱜᱼᱟᱭ, ᱵᱟᱠᱷᱟᱡ ᱚᱠᱚᱭ ᱠᱩᱲᱤ ᱟᱨᱦᱚᱸᱭ ᱫᱩᱞᱟᱹᱲ ᱠᱮᱠᱚᱣᱟ᱾ ᱴᱷᱩ ᱜᱚᱡ ᱠᱟᱛᱮ ᱯᱩᱨᱟᱹ ᱦᱤᱨᱳ ᱞᱮᱠᱟᱭ ᱮᱱᱴᱨᱤ ᱠᱮᱜᱼᱟᱭ ᱯᱩᱞᱤᱥ ᱥᱴᱮᱥᱚᱱ᱾ ᱱᱚᱜᱼᱚ ᱱᱚᱝᱠᱟᱱ ᱜᱷᱚᱴᱚᱱᱟ ᱧᱮᱞᱚᱜᱚᱜ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱟᱜᱟᱢ ᱫᱤᱱ ᱠᱟᱛᱷᱟ ᱵᱟᱵᱚᱱ ᱩᱭᱦᱟᱹᱨᱮᱜᱼᱟ᱾ ᱟᱫᱚ ᱱᱩᱭ ᱠᱚᱲᱟ ᱡᱟᱦᱟᱸᱭ ᱴᱷᱩ ᱜᱚᱡ ᱠᱮᱫᱮᱭᱟ, ᱩᱱᱤ ᱦᱚᱸ ᱟᱜᱟᱢ ᱫᱤᱱ ᱠᱟᱛᱷᱟ ᱵᱟᱭ ᱩᱭᱦᱟᱹᱨ ᱠᱟᱜᱼᱟ᱾ ᱟᱜᱟᱢ ᱫᱤᱱ ᱠᱟᱛᱷᱟᱭ ᱩᱭᱦᱟᱹᱨ ᱞᱮᱠᱷᱟᱱ ᱫᱚ ᱱᱚᱝᱠᱟᱱ ᱠᱟᱹᱢᱤ ᱫᱚ ᱵᱟᱭ ᱥᱟᱦᱚᱥ ᱠᱮᱭᱟ᱾ ᱟᱫᱚ ᱫᱩᱞᱟᱹᱲ ᱢᱟᱵᱚᱱ ᱫᱩᱞᱟᱹᱲ ᱨᱮᱜᱼᱟ, ᱴᱷᱤᱠ ᱜᱮᱭᱟ᱾ ᱫᱩᱞᱟᱹᱲ ᱠᱟᱛᱮᱫ ᱵᱟᱯᱞᱟᱜ ᱡᱟᱶᱟᱭᱚᱜ, ᱱᱚᱜᱼᱚᱭ ᱱᱚᱣᱟ ᱠᱚ ᱫᱷᱟᱹᱵᱤᱡ ᱰᱟᱺᱜᱩᱣᱟᱹ ᱵᱷᱳᱨ ᱜᱮ ᱴᱷᱤᱠ ᱫᱷᱟᱨᱟ ᱜᱮᱭᱟ᱾ ᱟᱫᱚ ᱱᱚᱜᱼᱚ ᱱᱚᱣᱟ ᱢᱤᱫ ᱫᱷᱟᱣ ᱡᱩᱫᱤ ᱯᱷᱟᱭᱱᱟᱞ ᱮᱱᱟ ᱡᱟᱶᱟᱭ ᱠᱚ ᱠᱤ ᱵᱟᱯᱞᱟ ᱠᱚ, ᱤᱱᱟᱹ ᱯᱚᱨᱮ ᱡᱟᱦᱟᱱᱟᱜ ᱜᱷᱚᱴᱚᱱᱟ ᱠᱚᱵᱚᱱ ᱜᱷᱚᱴᱟᱣᱮᱜᱼᱟ, ᱩᱱ ᱡᱚᱠᱷᱟᱜ ᱫᱚ ᱟᱫᱚ ᱟᱢ ᱮᱠᱞᱟ ᱫᱚ ᱩᱱᱤ ᱫᱚ ᱯᱚᱱᱤᱥᱢᱮᱱᱴ ᱫᱚ ᱵᱟᱢ ᱮᱢᱟᱭ ᱠᱟᱱᱟ, ᱩᱱᱤ ᱥᱟᱞᱟᱜ ᱛᱮ ᱟᱹᱰᱤ ᱜᱟᱱ ᱠᱚ ᱯᱚᱱᱤᱥᱚᱜ ᱠᱟᱱᱟ᱾ ᱡᱟᱦᱟᱸ ᱞᱮᱠᱟ ᱩᱱᱤ ᱦᱟᱸᱜ ᱴᱷᱩ ᱜᱚᱡ ᱠᱮᱫᱮᱭᱟᱭ ᱡᱟᱶᱟᱭᱚᱜ ᱚᱠᱛᱚ, ᱚᱸᱰᱮ ᱦᱟᱸᱜ ᱩᱱᱤ ᱡᱮ ᱡᱟᱶᱟᱭ ᱠᱚᱲᱟ ᱡᱟᱦᱟᱸᱭ ᱛᱤᱸᱜᱩ ᱞᱮᱱᱟᱭ, ᱩᱱᱤ ᱦᱚᱸᱭ ᱞᱚᱥ ᱮᱱᱟᱭ ᱦᱟᱸᱜ᱾ ᱩᱱᱤ ᱡᱟᱦᱟᱸ ᱜᱮ ᱦᱟᱸᱜ ᱮ ᱠᱷᱚᱨᱪᱚ ᱠᱟᱜᱼᱟ, ᱩᱱᱤ ᱞᱚᱥ ᱮᱱᱟᱭ᱾ ᱠᱤ ᱱᱟᱹᱭ ᱴᱨᱤᱴᱢᱮᱱᱴ, ᱛᱟᱨᱯᱚᱨᱮ ᱵᱟᱧᱪᱟᱣ ᱠᱟᱛᱮᱫ ᱩᱱᱤ ᱤᱫᱤ ᱨᱩᱣᱟᱹᱲᱮᱭᱟᱭ ᱥᱮ ᱵᱟᱝᱟ, ᱚᱱᱟ ᱜᱮᱨᱮᱱᱴᱤ ᱵᱟᱹᱱᱩᱜᱼᱟ᱾ ᱩᱱᱤ ᱢᱟ ᱦᱟᱸᱜ ᱴᱷᱩ ᱜᱚᱡ ᱠᱟᱫᱮᱭᱟᱭ, ᱢᱟᱱᱮ ᱜᱚᱡ ᱢᱟ ᱦᱟᱸᱜ ᱵᱟᱭ ᱜᱚᱡ ᱠᱟᱫᱮᱭᱟ, ᱴᱷᱩ ᱠᱟᱫᱮᱭᱟᱭ, ᱡᱮᱢᱚᱱ ᱦᱟᱸᱜ ᱜᱩᱡᱩᱜ ᱥᱟᱞᱟᱜ ᱥᱚᱢᱟᱱ᱾ ᱟᱫᱚ ᱱᱩᱭᱮ ᱠᱟᱹᱢᱤ ᱫᱟᱲᱮᱭᱟᱜᱼᱟᱭ, ᱵᱟᱭ ᱠᱟᱹᱢᱤ ᱫᱟᱲᱮᱭᱟᱜᱼᱟᱭ, ᱚᱱᱠᱟᱱ ᱯᱮᱥᱮᱱᱴ ᱤᱫᱤ ᱠᱟᱛᱮ ᱮᱢ ᱪᱟᱞᱟᱜᱼᱟ ᱚᱲᱟᱜ ᱛᱮ? ᱦᱩᱭ ᱫᱟᱲᱮᱭᱟᱜᱼᱟ ᱵᱟᱯᱞᱟ ᱦᱚᱸ ᱵᱟᱝ ᱦᱩᱭᱩᱜ᱾ ᱱᱚᱝᱠᱟ ᱯᱮᱲᱟ ᱵᱚᱱᱫᱷᱩ ᱡᱟᱦᱟᱸᱭ ᱱᱩᱠᱩ ᱠᱚ ᱟᱹᱲᱤᱥ ᱠᱚᱛᱮ ᱠᱚ ᱨᱩᱣᱟᱹᱲᱚᱜᱼᱟ᱾ ᱟᱹᱰᱤᱜᱟᱱ ᱠᱷᱚᱭ ᱠᱷᱚᱛᱤ ᱢᱮᱱᱟᱜ ᱠᱟᱜᱼᱟ, ᱢᱮᱱᱠᱷᱟᱱ ᱚᱱᱟ ᱫᱚ ᱱᱩᱠᱩ ᱵᱟᱠᱚ ᱩᱭᱦᱟᱹᱨᱟ᱾ ᱟᱫᱚ ᱱᱩᱭ ᱠᱚᱲᱟ ᱪᱮᱫ ᱮ ᱩᱭᱦᱟᱹᱨ ᱠᱮᱫ? ᱴᱷᱩ ᱜᱚᱡ ᱠᱮᱫᱮᱭᱟᱹᱧ, ᱦᱤᱨᱳᱭᱤᱱᱤᱧ, ᱢᱮᱱᱠᱷᱟᱱ ᱱᱩᱭᱟᱜ ᱞᱟᱭᱤᱯᱷ ᱦᱚᱸ ᱟᱫᱚ ᱧᱩᱛᱟᱹᱛ ᱚᱲᱟᱜ ᱨᱮ ᱪᱟᱞᱟᱣᱮᱱᱟ, ᱡᱮᱞ ᱮᱱᱟᱭ᱾ ᱟᱫᱚ ᱚᱸᱰᱮ ᱡᱩᱫᱤᱢ ᱛᱟᱦᱮᱱᱟ, ᱱᱚᱣᱟ ᱢᱟ ᱯᱩᱨᱟᱹ ᱢᱚᱨᱰᱟᱨ ᱠᱮᱥ ᱠᱟᱱᱟ ᱥᱮ᱾ ᱟᱨ ᱡᱩᱫᱤ ᱛᱟᱦᱮᱱᱟ 20 ᱵᱚᱨᱥᱚ ᱜᱟᱱ ᱡᱮᱞ ᱨᱮᱢ ᱛᱟᱦᱮᱱᱟ, ᱟᱫᱚ ᱦᱟᱲᱟᱢ ᱠᱟᱛᱮᱢ ᱩᱰᱩᱠᱚᱜᱼᱟ, ᱞᱟᱵᱷ ᱦᱚᱸ ᱪᱮᱫ? ᱟᱨ ᱡᱩᱫᱤ ᱩᱱᱤᱢ ᱡᱟᱶᱟᱭ ᱦᱚᱪᱚ ᱠᱮᱭᱟ, ᱡᱟᱶᱟᱭ ᱦᱚᱪᱚᱱᱚᱜ, ᱤᱱᱟᱹ ᱯᱚᱨᱮ ᱢᱤᱫ ᱥᱮᱨᱢᱟ ᱜᱟᱱ ᱯᱚᱨᱮ ᱠᱷᱟᱱ ᱜᱮ ᱢᱚᱱᱮ ᱵᱚᱫᱚᱞ ᱠᱚᱜᱼᱟ, ᱟᱨ ᱢᱤᱫᱴᱟᱝ ᱠᱩᱲᱤ ᱟᱢᱮᱢ ᱵᱟᱯᱞᱟ ᱫᱟᱲᱟ ᱠᱚᱜᱼᱟ᱾ ᱢᱮᱱᱠᱷᱟᱱ ᱱᱤᱛᱚᱜ ᱫᱚ ᱚᱱᱟ ᱵᱟᱝ ᱜᱟᱱᱚᱜᱼᱟ᱾ ᱩᱱ ᱫᱚ ᱡᱤᱦᱚᱞ ᱨᱮᱢ ᱛᱟᱦᱮᱱᱟ 20-30 ᱵᱚᱨᱥᱚ᱾ ᱱᱚᱜᱼᱚᱭ ᱱᱚᱝᱠᱟ ᱜᱷᱚᱴᱚᱱᱟ ᱜᱷᱚᱴᱟᱜ ᱠᱟᱱᱟ᱾ ᱩᱲᱤᱥᱥᱟ ᱨᱮᱦᱚᱸ ᱢᱤᱫᱴᱟᱝ ᱜᱷᱚᱴᱚᱱᱟ ᱟᱹᱰᱤ ᱠᱤᱪᱷᱩ ᱫᱤᱱ ᱞᱟᱦᱟᱨᱮ ᱜᱷᱚᱴᱟᱣ ᱞᱮᱱᱟ, ᱚᱱᱠᱟᱱᱟᱜ ᱜᱮ᱾ ᱩᱱᱤ ᱫᱚ ᱵᱟᱯᱞᱟ ᱠᱚ ᱪᱟᱵᱟ ᱠᱟᱛᱮᱫ ᱦᱟᱸᱜ ᱠᱚ ᱪᱟᱞᱟᱜ ᱠᱟᱱᱟ, ᱢᱟᱱᱮ ᱠᱚᱲᱟ ᱚᱲᱟᱜ ᱠᱚ ᱪᱟᱞᱟᱜ ᱠᱟᱱᱟ, ᱵᱟᱹᱦᱩ ᱤᱫᱤ ᱠᱟᱛᱮᱫ ᱠᱚ ᱪᱟᱞᱟᱜ ᱠᱟᱱᱟ᱾ ᱩᱱᱤ ᱯᱟᱜᱽᱞᱟ ᱠᱚᱲᱟ ᱫᱚ, ᱩᱱᱠᱤᱱ ᱫᱚ ᱵᱟᱱᱟ ᱦᱚᱲ ᱜᱮᱠᱤᱱ ᱞᱚᱵᱮᱫ ᱛᱟᱦᱮᱸᱜᱼᱟ, ᱠᱩᱲᱤ ᱠᱚᱲᱟ᱾ ᱦᱮᱡ ᱮᱱᱟᱭ ᱯᱩᱨᱟᱹ ᱵᱟᱱᱫᱩᱠ ᱥᱟᱵ ᱠᱟᱛᱮᱫ ᱜᱮ, ᱯᱩᱨᱟᱹ ᱵᱟᱱᱫᱩᱠᱮ ᱫᱮᱠᱷᱟᱣᱟᱫ ᱠᱚᱣᱟᱭ ᱩᱱᱠᱩ ᱡᱟᱶᱟᱭ ᱠᱚᱲᱟ ᱛᱟᱠᱚ᱾ ᱠᱩᱲᱤ ᱞᱟᱫᱮ ᱠᱮᱫᱮᱭᱟᱭ, ᱤᱫᱤ, ᱯᱷᱮᱨᱟᱨ᱾ ᱯᱷᱮᱨᱟᱨ ᱠᱮᱫᱮᱭᱟ, ᱡᱮᱦᱳᱠ ᱵᱟᱨᱥᱤᱧ ᱯᱮ ᱢᱟᱦᱟ ᱯᱚᱨᱮ ᱯᱩᱞᱤᱥ ᱠᱚ ᱥᱟᱵ ᱠᱮᱫᱮᱭᱟ᱾ ᱥᱟᱵ ᱠᱮᱫᱮᱭᱟ ᱠᱚ, ᱨᱚᱜᱟ ᱨᱚᱜᱟ ᱠᱚᱲᱟ ᱠᱟᱱᱟᱭ᱾ ᱵᱟᱯᱟ, ᱵᱟᱱᱫᱩᱠ ᱫᱮᱠᱷᱟᱣ ᱠᱮᱫᱮᱭᱟ, ᱩᱱᱤ ᱫᱚ ᱵᱟᱭ ᱴᱷᱩᱠᱟᱜ ᱠᱚᱣᱟᱭ, ᱵᱟᱱᱫᱩᱠ ᱫᱮᱠᱷᱟᱣ ᱠᱟᱛᱮ ᱮ ᱤᱫᱤ ᱠᱮᱫᱮᱭᱟᱭ ᱟᱡᱤᱡ ᱫᱩᱞᱟᱹᱲ ᱜᱟᱛᱮ᱾ ᱟᱫᱚ ᱩᱱᱤ ᱧᱟᱢ ᱠᱮᱫ ᱠᱤᱱᱟ ᱠᱚ᱾ ᱟᱫᱚ ᱱᱤᱛ ᱩᱱᱤ ᱡᱟᱶᱟᱭ ᱠᱚᱲᱟ ᱦᱚᱸᱭ ᱞᱟᱹᱭᱮᱫᱼᱟᱭ, "ᱤᱧ ᱫᱚ ᱱᱩᱭ ᱠᱩᱲᱤ ᱫᱚ ᱵᱟᱹᱧ ᱵᱟᱯᱞᱟᱜᱼᱟ, ᱱᱩᱭ ᱤᱫᱤᱭᱮ ᱠᱟᱱ ᱛᱟᱦᱮᱸᱫ, ᱱᱩᱭ ᱢᱟᱭ ᱩᱴᱷᱟᱹᱭᱮᱱ ᱦᱟᱹᱱᱤ ᱥᱟᱞᱟᱜ᱾ ᱟᱨ ᱩᱱᱤ ᱦᱚᱸ ᱦᱟᱹᱱᱤ ᱵᱟᱭ ᱤᱫᱤᱭᱮᱭᱟᱭ, ᱱᱟᱹᱭ ᱢᱟ ᱡᱮᱞ ᱨᱮ, ᱱᱟᱹᱭ ᱠᱚᱲᱟ ᱢᱟ ᱡᱮᱞ ᱨᱮ ᱛᱟᱦᱮᱱᱟᱭ᱾" ᱢᱟᱱᱮ ᱠᱩᱲᱤᱭᱟᱜ ᱞᱟᱭᱤᱯᱷ ᱵᱚᱨᱵᱟᱫ, ᱠᱚᱲᱟᱣᱟᱜ ᱞᱟᱭᱤᱯᱷ ᱵᱚᱨᱵᱟᱫ, ᱡᱟᱦᱟᱸᱭ ᱱᱟᱣᱟ ᱠᱚᱲᱟᱭ ᱮᱱᱴᱨᱤ ᱞᱮᱫᱼᱟᱭ, ᱡᱟᱶᱟᱭ ᱠᱚᱲᱟ ᱦᱟᱸᱜ ᱡᱟᱦᱟᱸᱭ ᱵᱚᱱ ᱢᱮᱛᱟᱭ ᱠᱟᱱᱟ, ᱩᱱᱤᱭᱟᱜ ᱦᱚᱸ ᱯᱷᱮᱢᱤᱞᱤ ᱪᱮᱛᱟᱱ ᱨᱮ ᱢᱟᱱᱮ ᱢᱤᱫᱴᱮᱱ ᱥᱚᱱᱢᱟᱱ ᱦᱟᱹᱱᱤᱜ ᱛᱟᱭᱟ᱾ ᱟᱹᱰᱤ ᱫᱩᱠ, ᱱᱚᱜᱼᱚ ᱱᱚᱝᱠᱟᱱ ᱜᱷᱚᱴᱚᱱᱟ ᱟᱹᱰᱤ ᱜᱟᱱ ᱧᱮᱞᱚᱜᱚᱜ ᱠᱟᱱᱟ, ᱢᱤᱫᱴᱟᱝ ᱫᱚ ᱵᱟᱝᱟ, ᱟᱹᱰᱤ ᱜᱟᱱ, ᱜᱚᱴᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱜᱚᱴᱟ ᱜᱮ ᱦᱩᱞᱟᱹ ᱪᱟᱢᱠᱟᱜ ᱠᱟᱱᱟ ᱱᱚᱝᱠᱟᱱ ᱜᱷᱚᱴᱚᱱᱟ᱾ ᱟᱫᱚ ᱱᱤᱛ ᱪᱮᱫ ᱠᱷᱟᱹᱛᱤᱨ ᱦᱟᱸᱜ ᱱᱩᱱᱟᱹᱜ ᱠᱚ ᱥᱮᱱᱥᱤᱴᱤᱵᱷ ᱪᱟᱵᱟᱜ ᱠᱟᱱᱟ ᱠᱚᱲᱟ ᱠᱚ, ᱵᱟᱹᱧ ᱴᱷᱤᱠᱟᱹ ᱫᱟᱲᱮᱭᱟᱜ ᱠᱟᱱᱟ᱾ ᱡᱟᱦᱟᱱᱟᱜ ᱨᱮᱜᱮ ᱱᱩᱱᱟᱹᱜ ᱥᱤᱨᱤᱭᱟᱥ ᱪᱟᱵᱟᱜ ᱠᱟᱱᱟ ᱠᱚ, ᱢᱟᱱᱮ ᱵᱟᱱᱫᱩᱠ ᱠᱚ ᱟᱹᱜᱩ ᱠᱟᱛᱮ, ᱵᱷᱩᱡᱟᱹᱞ ᱠᱚ ᱟᱹᱜᱩ ᱠᱟᱛᱮ ᱯᱩᱨᱟᱹ ᱠᱚ ᱥᱚᱵᱚᱜ ᱩᱛᱟᱹᱨ ᱟᱠᱚ ᱠᱟᱱᱟ᱾ ᱱᱚᱜᱼᱚ ᱱᱚᱣᱟ ᱢᱤᱫᱴᱟᱝ ᱟᱹᱰᱤ ᱦᱟᱦᱟᱲᱟ ᱵᱩᱡᱷᱟᱹᱜ ᱠᱟᱱᱟ᱾ ᱱᱤᱛ ᱯᱩᱨᱟᱹ ᱱᱚᱜᱼᱚᱭ ᱡᱮ ᱜᱩᱡᱩᱜ ᱵᱩᱨᱩ, ᱱᱚᱣᱟ ᱠᱚᱫᱚ ᱟᱫᱚ ᱵᱟᱠᱚ ᱵᱚᱛᱚᱨᱚᱜ ᱠᱟᱱᱟ, ᱯᱩᱞᱤᱥ ᱦᱚᱸ ᱵᱟᱠᱚ ᱵᱚᱛᱚᱨ ᱟᱠᱚ ᱠᱟᱱᱟ᱾ ᱢᱟᱱᱮ ᱜᱩᱡᱩᱜ ᱢᱟᱲᱟᱝ ᱨᱮ ᱛᱟᱯᱟᱢ ᱠᱚ ᱡᱚᱠᱷᱚᱱ ᱤᱧ ᱟᱸᱡᱚᱢ ᱵᱟᱲᱟ ᱠᱟᱜ ᱠᱚᱣᱟ, ᱱᱚᱜᱼᱚ ᱱᱚᱣᱟ ᱠᱟᱛᱷᱟ ᱠᱚ ᱞᱟᱹᱭ ᱠᱮᱭᱟ, ᱦᱮᱸ, ᱡᱮᱞ ᱪᱟᱞᱟᱣ ᱠᱷᱟᱱᱤᱧ ᱪᱟᱞᱟᱜᱼᱟ, ᱡᱤᱦᱚᱞ ᱪᱟᱞᱟᱣ ᱠᱷᱟᱱᱤᱧ ᱪᱟᱞᱟᱜᱼᱟ, ᱢᱮᱱᱠᱷᱟᱱ ᱱᱩᱭ ᱦᱚᱲ ᱫᱚᱧ ᱜᱚᱡᱮᱭᱟ᱾ ᱟᱫᱚ ᱡᱤᱦᱚᱞ ᱪᱟᱞᱟᱣ ᱛᱟᱭᱚᱢ ᱡᱮ ᱚᱠᱟ ᱞᱮᱠᱟ ᱯᱷᱤᱞᱤᱝᱥ ᱦᱤᱡᱩᱜᱼᱟ, ᱚᱱᱟ ᱫᱚ ᱦᱟᱸᱜ ᱵᱟᱵᱚᱱ ᱵᱟᱲᱟᱭᱟ᱾ ᱜᱚᱡ ᱢᱟᱵᱚᱱ ᱜᱚᱡ ᱠᱮᱫᱮ ᱨᱟᱹᱜᱤ ᱛᱮ᱾ ᱢᱤᱫ ᱫᱷᱟᱣ ᱡᱩᱫᱤ ᱡᱤᱦᱚᱞᱮᱢ ᱪᱟᱞᱟᱣᱮᱱᱟ ᱟᱨ ᱚᱸᱰᱮ ᱡᱮ ᱧᱩᱛᱟᱹᱛ ᱚᱲᱟᱜ ᱨᱮᱢ ᱛᱟᱦᱮᱱᱟ, ᱟᱨ ᱵᱟᱝ ᱱᱚᱜᱼᱚᱭ ᱡᱮ 10-12 ᱫᱤᱱ ᱢᱤᱫᱴᱟᱝ ᱨᱩᱢ ᱵᱷᱤᱛᱤᱨ ᱨᱮ ᱠᱩᱞᱩᱯ ᱠᱟᱛᱮᱫ ᱠᱚ ᱫᱚᱦᱚ ᱢᱮᱭᱟ, ᱚᱸᱰᱮᱱᱟᱜ ᱞᱟᱭᱤᱯᱷ ᱵᱷᱮᱜᱟᱨ᱾ ᱠᱩᱞᱩᱯ ᱠᱟᱛᱮᱫ ᱠᱚ ᱫᱚᱦᱚ ᱠᱮᱫ ᱢᱮ, ᱟᱲᱟᱜ ᱠᱟᱛᱮᱫ ᱠᱚ ᱫᱚᱦᱚ ᱠᱮᱫ ᱢᱮ, ᱡᱮᱞ ᱨᱮ ᱢᱮᱱᱟᱢ ᱢᱟᱱᱮ ᱟᱫᱚ ᱦᱟᱴ ᱯᱟᱛᱟ, ᱵᱩᱨᱩ ᱡᱟᱛᱨᱟ, ᱫᱟᱬᱟᱱ ᱯᱟᱲᱟᱱ ᱪᱮᱫ ᱦᱚᱸ ᱟᱫᱚ ᱵᱟᱝ ᱜᱟᱱᱚᱜᱼᱟ᱾ ᱚᱸᱰᱮ ᱜᱮᱢ ᱛᱟᱦᱮᱸ ᱠᱚᱜᱼᱟ ᱵᱚᱪᱷᱚᱨ ᱵᱚᱪᱷᱚᱨ ᱫᱤᱱ᱾ ᱚᱱᱟ ᱞᱟᱭᱤᱯᱷ ᱚᱠᱟ ᱞᱮᱠᱟ, ᱩᱱ ᱡᱚᱠᱷᱟᱜ ᱮᱢ ᱨᱟᱜᱟ᱾ ᱟᱨ ᱡᱟᱦᱟᱸᱭ ᱠᱚᱠᱚ ᱚᱱᱠᱟ ᱠᱚ ᱪᱟᱞᱟᱣ ᱵᱟᱲᱟ ᱟᱠᱟᱱᱟ, ᱩᱱᱠᱩ ᱫᱚ ᱥᱮᱠᱮᱱᱰ ᱴᱟᱭᱤᱢ ᱵᱟᱝ ᱪᱟᱞᱟᱜ ᱥᱟᱱᱟ ᱠᱚᱣᱟ, ᱡᱤᱦᱚᱞ ᱫᱚ ᱟᱞᱚ ᱠᱚ ᱤᱫᱤᱭᱤᱧ ᱢᱟ᱾ ᱢᱟᱱᱮ ᱱᱚᱝᱠᱟ ᱠᱟᱹᱴᱤᱡ ᱠᱟᱹᱴᱤᱡ ᱵᱷᱩᱞ ᱵᱟᱠᱷᱨᱟ ᱚᱠᱚᱭ ᱠᱚᱠᱚ ᱪᱟᱞᱟᱣ ᱟᱠᱟᱱᱟ᱾ ᱟᱨ ᱚᱠᱚᱭ ᱠᱚ ᱥᱟᱹᱨᱤᱜᱮ ᱢᱟᱱᱮ ᱚᱱᱠᱟᱱ ᱢᱮᱱᱴᱟᱞᱤᱴᱤ ᱦᱚᱲ, ᱡᱮ ᱵᱷᱤᱞᱤᱭᱟᱱ ᱢᱮᱱᱴᱟᱞᱤᱴᱤ ᱦᱚᱲ, ᱜᱩᱱᱰᱟ ᱢᱮᱱᱴᱟᱞᱤᱴᱤ ᱦᱚᱲ, ᱩᱱᱠᱩ ᱫᱚ ᱴᱷᱤᱠ ᱜᱮᱠᱚ ᱵᱩᱡᱷᱟᱹᱣᱟ᱾ ᱟᱨᱦᱚᱸ ᱠᱚ ᱩᱰᱩᱠᱚᱜᱼᱟ, ᱟᱨᱦᱚᱸ ᱠᱚ ᱜᱚᱡ ᱠᱚᱣᱟ, ᱟᱨᱦᱚᱸ ᱠᱚ ᱵᱚᱞᱚᱱᱟ, ᱟᱨᱦᱚᱸ ᱠᱚ ᱩᱰᱩᱠᱚᱜᱼᱟ, ᱟᱨᱦᱚᱸ ᱠᱚ ᱜᱚᱡ ᱠᱚᱣᱟ, ᱟᱨᱦᱚᱸ ᱠᱚ ᱵᱚᱞᱚᱱᱟ, ᱱᱚᱝᱠᱟᱱ ᱠᱚ᱾ ᱢᱮᱱᱠᱷᱟᱱ ᱵᱮᱥ ᱢᱮᱱᱴᱟᱞᱤᱴᱤ ᱦᱚᱲ ᱛᱤᱥ ᱦᱚᱸ ᱚᱱᱠᱟᱱᱟᱜ ᱠᱟᱹᱢᱤ ᱵᱟᱢ ᱠᱚᱨᱟᱣ ᱠᱟᱜᱼᱟ, ᱴᱟᱴᱠᱟ ᱜᱮ ᱨᱟᱹᱜᱤ ᱢᱩᱰ ᱨᱮ ᱦᱮᱡ ᱠᱟᱛᱮ ᱢᱤᱫ ᱦᱚᱲᱮᱢ ᱜᱚᱡ ᱠᱮᱫᱮᱭᱟ, ᱵᱟᱠᱷᱟᱡ ᱢᱤᱫ ᱦᱚᱲᱮᱢ ᱴᱷᱩ ᱠᱮᱫᱮᱭᱟ, ᱵᱟᱠᱷᱟᱡ ᱢᱤᱫ ᱦᱚᱲ ᱢᱟᱜ ᱟᱫᱮᱭᱟᱢ, ᱡᱟᱦᱟᱱᱟᱜ ᱜᱮ ᱢᱤᱫᱴᱟᱝ, ᱩᱱᱤ ᱫᱚ ᱛᱟᱭᱚᱢ ᱵᱤᱫᱟᱹᱞ ᱩᱭᱦᱟᱹᱨ ᱩᱭᱦᱟᱹᱨ ᱛᱮ ᱡᱤᱣᱤ ᱠᱷᱟᱸᱰᱟᱜ ᱛᱟᱭᱟ᱾ ᱡᱤᱦᱚᱞ ᱵᱷᱤᱛᱤᱨ ᱨᱮ᱾ ᱛᱚ ᱱᱚᱜᱼᱚᱭ ᱱᱚᱝᱠᱟ ᱟᱹᱰᱤ ᱫᱩᱠ ᱵᱩᱡᱷᱟᱹᱜ ᱠᱟᱱᱟ ᱱᱚᱝᱠᱟᱱ ᱜᱷᱚᱴᱚᱱᱟ ᱠᱚ ᱧᱮᱞᱛᱮ᱾ ᱱᱚᱝᱠᱟᱱ ᱜᱷᱚᱴᱚᱱᱟ ᱠᱚ ᱟᱹᱰᱤ ᱜᱟᱱ ᱦᱩᱭᱩᱜ ᱠᱟᱱᱟ ᱥᱳᱥᱟᱭᱴᱤ ᱛᱟᱞᱟᱨᱮ᱾ ᱟᱫᱚ ᱡᱟᱦᱟᱸ ᱜᱚᱫ ᱟᱠᱟᱱ ᱜᱮ, ᱢᱟᱱᱮ ᱯᱩᱞᱤᱥ ᱠᱚ ᱟᱠᱚᱴ ᱠᱮᱫ, ᱵᱟᱠᱚ ᱟᱠᱚᱴ ᱠᱮᱫ ᱱᱚᱝᱠᱟᱱ ᱠᱟᱹᱢᱤ, ᱢᱮᱱᱠᱷᱟᱱ ᱟᱵᱚ ᱟᱵᱚ ᱛᱮᱜᱮ ᱱᱚᱣᱟ ᱠᱚᱫᱚ ᱟᱠᱚᱴ ᱫᱚᱨᱠᱟᱨᱚᱜ ᱠᱟᱱᱟ᱾ ᱱᱚᱣᱟ ᱠᱚ ᱠᱟᱹᱢᱤ ᱨᱮᱱᱟᱜ ᱯᱷᱤᱭᱩᱪᱟᱨ ᱫᱚ ᱵᱟᱹᱱᱩᱜ ᱠᱟᱱᱟ᱾ ᱢᱟᱹᱱᱢᱤ ᱡᱤᱣᱤ ᱫᱚ ᱟᱹᱰᱤ ᱥᱚᱨᱴ ᱴᱟᱭᱤᱢ ᱡᱤᱣᱤ ᱠᱟᱱᱟ᱾ 50-60 ᱵᱚᱪᱷᱚᱨᱮᱢ ᱵᱟᱧᱪᱟᱣ, ᱚᱱᱟ ᱵᱷᱤᱛᱤᱨ ᱨᱮ ᱵᱮᱥ ᱵᱮᱥ ᱛᱮ ᱛᱟᱦᱮᱱ ᱢᱮ, ᱥᱩᱠ ᱫᱩᱠ ᱨᱟᱹᱥᱠᱟᱹ ᱨᱚᱢᱚᱡᱽ ᱛᱮ ᱠᱚᱴᱟᱣ ᱜᱚᱫ ᱠᱟᱜ ᱛᱮ ᱜᱩᱡᱩᱜ ᱢᱮ, ᱚᱱᱟ ᱫᱚ ᱴᱷᱤᱠ ᱜᱮᱭᱟ᱾ ᱟᱨ ᱡᱩᱫᱤ ᱟᱢ ᱡᱤᱦᱚᱞ ᱨᱮᱜᱮ 20 ᱵᱚᱨᱥᱚ ᱛᱟᱦᱮᱸ ᱠᱟᱛᱮ ᱮᱢ ᱜᱚᱡ ᱮᱱᱟ, ᱟᱫᱚ ᱢᱟᱹᱱᱢᱤ ᱡᱤᱣᱤ ᱧᱟᱢ ᱠᱟᱛᱮ ᱪᱮᱫ ᱮᱢ ᱞᱟᱵᱷ ᱠᱮᱜᱼᱟ? 50-60 ᱵᱚᱪᱷᱚᱨ ᱫᱚ ᱛᱤᱱᱟᱹᱜ ᱫᱤᱱ ᱠᱟᱱᱟ, ᱫᱟᱬᱟ ᱵᱟᱲᱟ ᱠᱚᱛᱮ ᱜᱮ ᱪᱟᱵᱟᱜᱼᱟ᱾ ᱟᱢ ᱚᱠᱚᱭ ᱥᱟᱞᱟᱜ ᱦᱚᱸ ᱟᱞᱚᱢ ᱞᱟᱜᱟᱜᱼᱟ ᱥᱮ, ᱛᱷᱤᱨ ᱛᱷᱟᱨ ᱫᱟᱬᱟ ᱵᱟᱲᱟᱭ ᱢᱮ, ᱡᱚᱢ ᱢᱮ, ᱧᱩᱭ ᱢᱮ, ᱮᱱᱡᱚᱭ ᱢᱮ, ᱱᱤᱭᱟᱹ ᱠᱚᱛᱮ ᱜᱮ ᱠᱚᱴᱟᱣ ᱜᱚᱫ ᱠᱟᱛᱮ ᱜᱩᱡᱩᱜ ᱢᱮ, ᱚᱱᱟ ᱟᱨᱦᱚᱸ ᱴᱷᱤᱠᱟ᱾ ᱟᱨ ᱢᱤᱫ ᱦᱚᱲ ᱜᱚᱡ ᱠᱟᱛᱮ 20 ᱵᱚᱪᱷᱚᱨ ᱨᱮ ᱟᱨ 30 ᱵᱚᱪᱷᱚᱨ ᱫᱚ ᱡᱤᱦᱚᱞ ᱨᱮᱢ ᱛᱟᱦᱮᱱᱟ, ᱞᱟᱵᱷ ᱦᱚᱸ ᱪᱮᱫ? ᱛᱟᱨᱯᱚᱨᱮᱢ ᱜᱩᱡᱩᱜᱼᱟ ᱢᱩᱪᱟᱹᱫ ᱨᱮ᱾ ᱱᱚᱜᱼᱚᱭ ᱱᱚᱣᱟ ᱠᱟᱱᱟ ᱢᱟᱹᱱᱢᱤ ᱡᱤᱣᱤ᱾ ᱟᱹᱰᱤ ᱫᱩᱠ ᱨᱮᱱᱟᱜ ᱠᱟᱛᱷᱟ᱾ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱟᱨ ᱱᱩᱭ ᱦᱚᱲᱴᱟᱜ ᱚᱠᱟ ᱞᱮᱠᱟᱭ ᱠᱟᱹᱢᱤ ᱠᱮᱜᱼᱟ, ᱴᱷᱤᱠᱮ ᱠᱟᱹᱢᱤ ᱠᱮᱜᱼᱟ ᱥᱮ ᱵᱷᱩᱞᱮ ᱠᱟᱹᱢᱤ ᱠᱮᱜᱼᱟ? ᱟᱨ ᱢᱟᱹᱱᱢᱤ ᱡᱤᱣᱤ ᱟᱹᱰᱤ ᱥᱚᱨᱴ ᱴᱟᱭᱤᱢ ᱡᱤᱣᱤ ᱠᱟᱱᱟ᱾ ᱟᱨ ᱪᱮᱫ ᱵᱚᱱ ᱪᱤᱠᱟᱹ ᱞᱮᱠᱷᱟᱱ ᱫᱚ ᱴᱷᱤᱠᱚᱜᱼᱟ, ᱱᱚᱣᱟ ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾